ᱨᱚᱲ ᱚᱯᱷ᱾ ᱟᱸᱡᱚᱢᱚᱜ ᱠᱟᱱ ᱜᱮᱭᱟ᱾ ᱱᱚᱣᱟ ᱫᱚ 1974 ᱨᱮ ᱚᱫᱷᱤᱜᱨᱚᱦᱚᱱ ᱪᱩᱠᱟᱹᱣ ᱜᱮᱭᱟ, ᱞᱮᱠᱤᱱ 1974 ᱨᱮ ᱚᱫᱷᱤᱜᱨᱚᱦᱚᱱ ᱠᱮᱫ ᱠᱷᱟᱡ ᱛᱚ ᱱᱤᱱᱟᱹᱜ ᱫᱤᱱ ᱪᱮᱫ ᱠᱚ ᱪᱤᱠᱟᱹ ᱠᱮᱫᱟ ᱯᱨᱚᱥᱟᱥᱚᱱ? ᱱᱚᱣᱟ ᱦᱩᱫᱤᱥ ᱡᱟᱹᱨᱩᱲ ᱠᱟᱱᱟ, ᱥᱚᱪᱟᱣ ᱡᱟᱹᱨᱩᱲ ᱠᱟᱱᱟ᱾ ᱟᱨ ᱵᱚᱨᱛᱚᱢᱟᱱ ᱨᱮ ᱟᱵᱚᱣᱟᱜ ᱥᱚᱨᱠᱟᱨ ᱢᱮᱱᱟᱜᱼᱟ, ᱟᱵᱚᱣᱟᱜ ᱥᱚᱨᱠᱟᱨ ᱠᱟᱛᱮ ᱦᱚᱸ ᱪᱮᱫ ᱞᱮᱠᱟ ᱟᱵᱚ ᱦᱚᱲ ᱦᱚᱯᱚᱱᱟᱜ ᱡᱟᱭᱜᱟ ᱠᱚ ᱪᱮᱫ ᱞᱮᱠᱟ ᱠᱚ ᱛᱟᱢᱟᱥᱟ ᱠᱚ ᱧᱟᱢ ᱠᱟᱫᱟ, ᱢᱚᱡᱟ ᱠᱚ ᱧᱟᱢ ᱠᱟᱫᱟ, ᱠᱤ ᱚᱫᱷᱤᱜᱨᱚᱦᱚᱱ ᱠᱟᱱ ᱛᱟᱵᱚᱱᱟ ᱟᱨ ᱡᱚᱵᱚᱨᱡᱚᱥᱛᱤ ᱠᱚ ᱞᱟᱹᱲᱦᱟᱹᱭ ᱛᱟᱯᱟᱢ ᱠᱟᱱᱟ᱾ ᱟᱨ ᱯᱨᱚᱥᱟᱥᱚᱱ ᱠᱮ ᱵᱚᱞ ᱯᱮ ᱱᱚᱣᱟ ᱡᱟᱭᱜᱟ ᱡᱚᱢᱤ ᱠᱚ ᱜᱷᱮᱨᱟᱣ ᱠᱟᱱ ᱛᱟᱵᱚᱱᱟ᱾ ᱱᱚᱣᱟ ᱫᱚ ᱫᱩᱨᱵᱷᱟᱜᱽ ᱨᱮᱭᱟᱜ ᱠᱟᱛᱷᱟ ᱠᱟᱱᱟ᱾ ᱪᱮᱫ ᱞᱮᱠᱟ ᱱᱚᱣᱟ ᱡᱟᱦᱟᱸ ᱱᱚᱰᱮ ᱵᱟᱲᱟᱭ ᱧᱟᱢ ᱠᱮᱫᱟ, ᱟᱵᱚᱨᱮᱱ ᱡᱷᱟᱲᱠᱷᱚᱸᱰ ᱯᱚᱱᱚᱛ ᱨᱮᱱ ᱡᱟᱦᱟᱸ ᱫᱚ ᱯᱨᱚᱛᱷᱚᱢ ᱢᱩᱠᱷᱭᱚᱢᱚᱱᱛᱨᱤ ᱛᱟᱦᱮᱸ ᱠᱟᱱ ᱛᱟᱵᱚᱱᱟ, ᱵᱚᱨᱛᱚᱢᱟᱱ ᱨᱮ ᱱᱮᱛᱟ ᱯᱨᱚᱛᱤᱯᱟᱡᱽ ᱠᱟᱱᱟ, ᱩᱱᱤ ᱦᱚᱸ ᱱᱚᱣᱟ ᱟᱹᱛᱩ ᱦᱮᱡ ᱥᱮᱴᱮᱨ ᱞᱮᱱᱟ, ᱥᱮ ᱤᱧ ᱦᱚᱸ ᱱᱚᱣᱟ ᱟᱹᱛᱩ ᱨᱮ ᱠᱷᱚᱵᱚᱨ ᱤᱧ ᱪᱟᱞᱟᱣ ᱠᱮᱫᱟ᱾ ᱟᱨ ᱱᱚᱣᱟ ᱠᱷᱚᱵᱚᱨ ᱡᱟᱦᱟᱸ ᱫᱚ ᱢᱟᱫᱷᱭᱚᱢ ᱛᱮ ᱟᱨ ᱥᱳᱥᱟᱞ ᱢᱤᱰᱤᱭᱟ ᱠᱟᱹᱦᱤ ᱱᱟ ᱠᱟᱹᱦᱤ ᱟᱵᱚ ᱫᱚ ᱱᱚᱣᱟ ᱠᱚ ᱢᱤᱥᱤᱭᱩᱡᱽ ᱮᱫ ᱵᱚᱱᱟ, ᱠᱟᱹᱦᱤ ᱱᱟ ᱠᱟᱹᱦᱤ ᱵᱷᱳᱴ ᱵᱮᱝᱠ ᱠᱚ ᱢᱤᱥᱤᱭᱩᱡᱽ ᱮᱫ ᱵᱚᱱᱟ᱾ ᱪᱮᱫᱟᱜ ᱥᱮ ᱤᱞᱮᱠᱥᱚᱱ ᱦᱤᱡᱩᱜᱼᱟ, ᱠᱤᱱᱛᱩ ᱟᱵᱚ ᱦᱚᱲ ᱦᱚᱸ ᱤᱱᱟᱹᱜ ᱥᱛᱷᱤᱛᱤ ᱠᱷᱟᱨᱟᱯ ᱛᱟᱵᱚᱱᱟ ᱠᱤ ᱦᱟᱺᱰᱤ ᱵᱟᱹᱴᱤ ᱪᱟᱠᱷᱱᱟ ᱛᱮᱵᱚᱱ ᱟᱹᱠᱷᱨᱤᱧᱚᱜ ᱠᱟᱱᱟ᱾ ᱟᱨ ᱡᱟᱦᱟᱸᱭ ᱟᱵᱚ ᱢᱮᱱᱟ, ᱟᱵᱚ ᱨᱮᱱ ᱠᱟᱱᱟ, ᱟᱵᱚ ᱨᱮᱱ ᱠᱟᱱᱟ ᱵᱚᱱ ᱡᱤᱛᱟᱹᱣ ᱠᱚᱣᱟ, ᱛᱟᱭᱚᱢ ᱛᱮ ᱡᱟᱦᱟᱸ ᱟᱵᱚ ᱫᱚᱥᱟᱨ ᱫᱤᱱ ᱠᱟᱱᱟ, ᱟᱵᱚ ᱛᱟᱭᱚᱢ ᱛᱮ ᱚᱛᱛᱟᱪᱟᱨ ᱦᱩᱭᱩᱜ ᱠᱟᱱᱟ, ᱤᱱ ᱡᱚᱠᱷᱟᱡ ᱫᱚ ᱚᱠᱚᱭ ᱜᱮ ᱵᱟᱠᱚ ᱢᱮᱱ ᱦᱚᱪᱚ ᱵᱚᱱ ᱠᱟᱱᱟ᱾ ᱱᱚᱣᱟ ᱵᱩᱡᱷᱟᱹᱣ ᱡᱟᱹᱨᱩᱲ ᱠᱟᱱᱟ᱾ ᱚᱱᱟ ᱤᱭᱟᱹᱛᱮᱧ ᱢᱮᱱ ᱠᱮᱭᱟ ᱠᱤ ᱟᱜᱟᱨ ᱪᱩᱱᱟᱣ ᱵᱚᱱ ᱞᱟᱹᱲᱦᱟᱹᱭ ᱠᱟᱱ ᱛᱟᱵᱚᱱᱟ ᱠᱚ, ᱟᱨ ᱪᱩᱱᱟᱣ ᱨᱮᱵᱚᱱ ᱡᱤᱛᱟᱹᱣ ᱠᱚ ᱠᱷᱟᱱ, ᱚᱱᱠᱟᱱ ᱠᱚ ᱵᱚᱱ ᱡᱤᱛᱟᱹᱣ ᱠᱚᱣᱟ, ᱡᱟᱦᱟᱸ ᱫᱚ ᱟᱵᱚᱣᱟᱜ ᱠᱚ ᱢᱮᱱ ᱦᱚᱪᱚ ᱵᱚᱱ, ᱟᱵᱚ ᱠᱚ ᱡᱟᱦᱟᱸ ᱚᱛᱛᱟᱪᱟᱨ, ᱵᱚᱞᱟᱛᱠᱟᱨ, ᱡᱚᱢᱤᱱ ᱠᱚ ᱚᱫᱷᱤᱠᱟᱨ ᱨᱮ ᱛᱟᱵᱚᱱ, ᱱᱚᱣᱟ ᱟᱵᱚᱣᱟᱜ ᱠᱟᱛᱷᱟ ᱵᱟᱧᱪᱟᱣ, ᱴᱷᱤᱠ ᱜᱮᱭᱟ? ᱪᱮᱫᱟᱜ ᱥᱮ ᱟᱭᱢᱟ ᱨᱚᱠᱚᱢ ᱦᱚᱲ ᱢᱮᱱᱟᱜ ᱵᱚᱱᱟ ᱱᱚᱰᱮ, ᱟᱭᱢᱟ ᱨᱚᱠᱚᱢ ᱢᱚᱱᱮ ᱢᱟᱱᱮ ᱢᱮᱱᱟᱜ ᱛᱟᱵᱚᱱᱟ, ᱦᱮᱸ ᱥᱮ ᱵᱟᱝ? ᱟᱫᱚ ᱚᱱᱟ ᱨᱟᱡᱽᱱᱤᱛᱤ ᱢᱮᱱᱛᱮ ᱤᱧᱟᱹᱜ ᱨᱟᱡᱽᱱᱤᱛᱤ ᱩᱯᱨᱩᱢ ᱤᱧ ᱧᱟᱢ ᱠᱚᱣᱟ, ᱟᱫᱚ ᱚᱸᱰᱮ ᱢᱮᱱᱟ ᱠᱤ ᱤᱧ ᱦᱚᱸ ᱠᱟᱹᱴᱤᱡ ᱦᱟᱭ ᱨᱮ ᱠᱚ, ᱞᱮᱠᱤᱱ ᱚᱱᱟ ᱵᱟᱝ ᱠᱟᱛᱮ ᱱᱚᱣᱟ ᱡᱚᱢᱤᱱ ᱠᱟᱱ ᱠᱚ ᱵᱟᱧᱪᱟᱣᱟ, ᱱᱚᱣᱟ ᱵᱟᱠᱷᱨᱟ ᱛᱮ ᱡᱚᱛᱚ ᱠᱚ ᱥᱳᱪ ᱵᱤᱪᱟᱨᱟ᱾ ᱟᱨ ᱱᱤᱭᱟᱹ ᱠᱚ ᱡᱟᱹᱥᱛᱤ ᱨᱚᱲ ᱛᱚ ᱯᱷᱟᱥᱴ ᱨᱮ ᱟᱵᱚ ᱢᱮᱱᱟᱜ ᱵᱚᱱᱟ, ᱨᱟᱥᱴᱨᱚᱯᱚᱛᱤ ᱟᱵᱚᱨᱮᱱ, ᱱᱚᱰᱮ ᱢᱩᱠᱷᱭᱚᱢᱚᱱᱛᱨᱤ ᱟᱵᱚᱨᱮᱱ, ᱱᱚᱣᱟ ᱠᱚᱨᱮᱱ ᱥᱟᱝᱥᱚᱫ, ᱵᱤᱫᱷᱟᱭᱚᱠ ᱟᱵᱚᱨᱮᱱ, ᱞᱮᱠᱤᱱ ᱟᱵᱚ ᱦᱚᱲ ᱦᱚᱯᱚᱱᱟᱜ ᱡᱟᱭᱜᱟ, ᱟᱵᱚ ᱦᱚᱲ ᱦᱚᱯᱚᱱᱟᱜ ᱤᱡᱽᱡᱚᱛ ᱪᱮᱫ ᱵᱚᱱ ᱧᱮᱞ ᱫᱟᱲᱮᱭᱟᱜ ᱠᱟᱱᱟ? ᱦᱮᱸ ᱥᱮ ᱵᱟᱝ? ᱦᱮᱸ ᱥᱮ ᱵᱟᱝ? ᱟᱫᱚ ᱚᱱᱟ ᱤᱭᱟᱹᱛᱮ ᱟᱵᱚ ᱦᱚᱲ ᱦᱚᱯᱚᱱ ᱫᱚ ᱠᱟᱹᱦᱤ ᱱᱟ ᱠᱟᱹᱦᱤ ᱯᱟᱨᱴᱤ ᱨᱮᱵᱚᱱ ᱦᱟᱹᱴᱤᱧ ᱠᱟᱱᱟ, ᱠᱟᱹᱦᱤ ᱱᱟ ᱠᱟᱹᱦᱤ ᱥᱚᱝᱜᱚᱴᱷᱚᱱ ᱨᱮᱵᱚᱱ ᱦᱟᱹᱴᱤᱧ ᱠᱟᱱᱟ, ᱞᱮᱠᱤᱱ ᱟᱵᱚ ᱮᱠᱛᱟ ᱵᱚᱞ ᱫᱚ ᱵᱟᱵᱚᱱ ᱦᱟᱹᱴᱤᱧ ᱠᱟᱱᱟ᱾ ᱴᱷᱤᱠ ᱪᱤᱠᱟ? ᱚᱱᱟᱛᱮ ᱮᱠᱛᱟ ᱡᱚᱲᱟ ᱱᱚᱣᱟ 28 ᱮᱠᱚᱨ 55 ᱰᱤᱥᱢᱤᱞ ᱡᱟᱦᱟᱸ ᱡᱟᱢᱤᱱ ᱠᱟᱱᱟ, ᱱᱚᱣᱟ ᱡᱟᱭᱜᱟ ᱠᱟᱱᱟ, ᱱᱚᱣᱟ ᱪᱤᱠᱟ ᱞᱮᱠᱟ ᱵᱚᱱ ᱵᱟᱧᱪᱟᱣ ᱛᱟᱵᱚᱱᱟ? ᱡᱚᱛᱚ ᱦᱚᱲ ᱵᱚᱱ ᱦᱩᱫᱤᱥᱟ, ᱡᱚᱛᱚ ᱦᱚᱲ ᱵᱚᱱ ᱵᱤᱪᱟᱹᱨᱟ ᱟᱨ ᱱᱚᱣᱟ ᱡᱟᱭᱜᱟ ᱵᱚᱱ ᱵᱟᱧᱪᱟᱣ ᱛᱟᱠᱚᱣᱟ᱾ ᱪᱮᱫᱟᱜ ᱥᱮ ᱱᱚᱣᱟ ᱡᱟᱭᱜᱟ ᱵᱤᱥᱚᱭ ᱠᱚ ᱞᱮᱠᱟᱨ ᱥᱚᱫᱚᱱ ᱨᱮᱦᱚᱸ ᱟᱣᱟᱡ ᱠᱚ ᱩᱴᱷᱟᱹᱣ ᱠᱟᱱ ᱛᱟᱵᱚᱱᱟ, ᱞᱮᱠᱤᱱ ᱮᱢᱚᱱ ᱯᱚᱫᱟᱫᱷᱤᱠᱟᱨᱤ ᱱᱮᱰ ᱠᱚ ᱟᱹᱭᱠᱟᱹᱜ ᱠᱟᱱᱟ ᱠᱤ ᱛᱮᱦᱮᱧ ᱤᱧ ᱢᱟᱨᱟᱝ ᱢᱟᱹᱡᱷᱤ, ᱫᱤᱥᱚᱢ ᱢᱟᱹᱡᱷᱤ ᱵᱚ ᱦᱩᱭ ᱦᱚᱪᱚᱭᱮᱫ ᱠᱟᱱᱟ ᱱᱚᱣᱟ ᱵᱟᱵᱩᱲᱤ ᱟᱛᱳ ᱨᱮ ᱱᱚᱣᱟ ᱡᱩᱢᱤ ᱵᱟᱧᱪᱟᱣ ᱵᱟᱠᱷᱨᱟ ᱛᱮ, ᱞᱮᱠᱤᱱ ᱟᱹᱰᱤ ᱠᱚᱢ ᱦᱚᱲ ᱵᱚᱱ ᱡᱟᱨᱣᱟ ᱠᱟᱱᱟ᱾ ᱱᱚᱣᱟ ᱥᱚᱪᱟᱣ ᱡᱟᱹᱨᱩᱲ ᱠᱟᱱᱟ, ᱦᱩᱫᱤᱥ ᱡᱟᱹᱨᱩᱲ ᱠᱟᱱ ᱛᱟᱵᱚᱱᱟ᱾ ᱟᱨ ᱡᱟᱦᱟᱸ ᱨᱮᱜᱮ ᱢᱮᱞᱟ ᱴᱷᱮᱞᱟ ᱵᱚᱞ ᱜᱟᱛᱮ ᱦᱩᱭᱩᱜᱼᱟ, ᱚᱸᱰᱮ ᱫᱚ ᱦᱟᱡᱟᱨᱚ ᱦᱟᱡᱟᱨᱚ ᱥᱚᱝᱠᱷᱟ ᱛᱮ ᱦᱚᱲ ᱵᱚᱱ ᱪᱟᱞᱟᱜᱼᱟ᱾ ᱟᱠᱷᱤᱨ ᱪᱮᱫᱟᱜ ᱢᱮᱞᱟ ᱴᱷᱮᱞᱟ ᱫᱚ ᱪᱮᱫ ᱧᱟᱢᱚᱜ?